ᱤᱧ ᱫᱚᱧ ᱪᱮᱠᱟᱧ ᱵᱟᱲᱟᱭ ᱠᱟᱱᱟ ᱯᱮ ᱵᱟᱯᱞᱟᱜ ᱠᱟᱱᱟ? ᱦᱮᱸ? ᱦᱟᱭ ᱨᱮ, ᱦᱟᱭ ᱨᱮ, ᱤᱱᱟᱹᱜ ᱜᱩᱰ ᱜᱩᱰ ᱦᱚᱲ ᱟᱨ ᱟᱢ ᱫᱚ ᱵᱟᱢ ᱵᱩᱡᱷᱟᱹᱣ ᱞᱮᱫᱟ? ᱵᱟᱵᱟ, ᱟᱯᱮ ᱯᱮ ᱤᱧ ᱫᱚ ᱵᱩᱥᱩᱵ ᱨᱮᱧ ᱜᱤᱛᱤᱡ ᱠᱟᱱᱟ, ᱟᱫᱚ ᱤᱧ ᱫᱚ ᱵᱟᱯᱮ ᱵᱮᱨᱮᱫ ᱟᱹᱜᱩᱭᱤᱧᱟᱹ? ᱫᱟᱫᱟ ᱨᱮᱱ ᱤᱨᱤᱞ ᱛᱮ ᱠᱩᱲᱤ ᱛᱟᱠᱚ ᱢᱮᱱᱟᱜ ᱠᱚᱣᱟ, ᱵᱟᱹᱧ ᱡᱷᱟᱹᱴᱤᱭᱟ ᱡᱷᱩᱴᱤᱭᱟᱹ ᱠᱚᱣᱟ, ᱵᱟᱹᱧ ᱥᱚᱜᱚᱭ ᱠᱚ ᱠᱮᱭᱟ ᱢᱩᱪᱟᱹᱫ ᱨᱮ? ᱮᱭᱟ, ᱚᱱᱛᱮᱱᱟᱜ ᱡᱚᱢ ᱧᱩ ᱠᱚᱫᱚ ᱵᱮᱱ ᱥᱟᱹᱛ ᱠᱟᱜᱼᱟ ᱥᱮ ᱵᱟᱝ ᱭᱟ? ᱟᱵᱮᱱ ᱢᱟ ᱠᱷᱟᱹᱞᱤ ᱫᱚᱱ ᱵᱟᱲᱟᱭ ᱜᱮ᱾ ᱪᱮᱫ ᱮᱢ ᱫᱚᱱ ᱵᱟᱲᱟᱭ ᱠᱟᱱᱟ? ᱪᱮᱫ ᱮᱢ ᱫᱚᱱ ᱵᱟᱲᱟᱭ ᱠᱟᱱᱟ? ᱪᱮᱫ ᱮᱢ ᱯᱟᱲᱟᱜᱼᱟ ᱱᱤᱛᱚᱜ ᱫᱚ? ᱫᱟᱫᱟ, ᱞᱟᱹᱭᱟᱢ ᱠᱟᱹᱱᱟᱹᱧ, ᱵᱟᱯᱞᱟ ᱫᱚ ᱪᱤᱠᱟᱹᱛᱮ ᱵᱟᱹᱞᱤᱧ ᱦᱮᱡ ᱛᱤᱭᱳᱜ ᱞᱮᱫᱟ? ᱞᱟᱹᱭᱟᱢ ᱠᱟᱹᱱᱟᱹᱧ, ᱱᱩᱭ ᱢᱤᱫ ᱫᱷᱩᱢᱟᱢ ᱧᱩ ᱟᱠᱟᱫ᱾ ᱦᱟᱱᱮ ᱠᱩᱢᱵᱟᱹ ᱜᱤᱛᱤᱡ ᱮᱢ ᱪᱟᱞᱟᱣ ᱟᱠᱟᱱ ᱫᱚ, ᱞᱟᱦᱟ ᱚᱱᱟ ᱵᱤᱞᱤ ᱥᱮᱛᱟ ᱥᱟᱛᱮᱢ ᱜᱤᱛᱤᱡ ᱟᱠᱟᱱ᱾ ᱟᱞᱚᱭᱟᱢ ᱞᱟᱹᱭ ᱵᱟᱲᱟᱭᱟ ᱚᱱᱟ ᱫᱚ᱾ ᱚᱸᱰᱮ ᱠᱚ ᱵᱟᱯᱞᱟᱜ ᱠᱟᱱᱟ, ᱢᱮᱛᱟᱭ ᱠᱟᱹᱱᱟᱹᱧ, "ᱫᱮᱞᱟᱭᱟ, ᱥᱟᱰᱮ ᱠᱟᱱᱟ, ᱥᱟᱰᱮ ᱠᱟᱱᱟ", ᱚᱱᱟ ᱦᱟᱹᱯᱟᱹᱭ ᱟᱹᱰᱤ ᱩᱨᱜᱩᱢᱤᱧ ᱵᱩᱡᱷᱟᱹᱣ ᱮᱫᱟ᱾ ᱫᱟᱫᱟ, ᱫᱟᱫᱟ, ᱦᱳᱭ ᱞᱟᱹᱭ ᱢᱮ ᱫᱟᱫᱟ᱾ ᱟᱪᱪᱷᱟ, ᱤᱨᱤᱞ ᱢᱮ ᱠᱩᱲᱤ ᱛᱟᱠᱚ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱢᱮᱱᱟᱜ ᱠᱚᱜᱮᱭᱟ ᱵᱚᱠᱚᱧ᱾ ᱢᱮᱱᱟᱜ ᱠᱚᱣᱟ ᱵᱟᱝ? ᱟᱫᱚ ᱚᱠᱟᱨᱮᱢ ᱡᱟᱹᱯᱤᱫ ᱠᱟᱜ ᱛᱟᱦᱮᱱᱟ ᱟᱢ ᱫᱚ ᱭᱟ? ᱚᱱᱟᱧ ᱞᱟᱹᱭᱟᱢ ᱠᱟᱱᱟ, ᱠᱩᱢᱵᱟᱹ ᱨᱮ ᱜᱤᱛᱤᱡ ᱠᱟᱱᱟ, ᱠᱩᱢᱵᱟᱹ ᱨᱮ᱾ ᱵᱟᱹᱧ ᱞᱟᱹᱭᱟ, ᱵᱟᱹᱧ ᱞᱟᱹᱭᱟ, ᱞᱟᱹᱭᱟᱹᱧ᱾ ᱠᱩᱢᱵᱟᱹ ᱨᱮᱧ ᱜᱤᱛᱤᱡ ᱦᱤᱲᱤᱧ ᱠᱟᱫ ᱛᱟᱦᱮᱸᱫ, ᱛᱤᱱ ᱠᱚᱨᱮ ᱯᱮ ᱵᱟᱯᱞᱟᱭᱮᱱᱟ, ᱛᱤᱱ ᱠᱚᱨᱮᱢ ᱴᱚᱭᱚᱨ ᱟᱫᱮᱭᱟ, ᱥᱤᱸᱫᱩᱨ ᱠᱮᱫᱮᱭᱟ, ᱤᱧ ᱢᱟ ᱵᱩᱡᱷᱟᱹᱣ ᱵᱟᱹᱧ ᱧᱟᱢ ᱞᱮᱫᱟ᱾ ᱳᱭ, ᱟᱢ ᱫᱚ ᱯᱟᱹᱥᱩᱲᱚᱜᱼᱟ ᱭᱟ᱾ ᱯᱟᱹᱥᱩᱲ ᱱᱟᱢ ᱟᱢ ᱫᱚ ᱭᱟ᱾ ᱠᱩᱞᱤᱭᱮᱢ ᱚᱠᱚᱭ ᱴᱟᱜ ᱠᱟᱱᱟᱭ ᱤᱭᱟᱹ? ᱤᱨᱤᱞ ᱢᱮ, ᱤᱨᱤᱞ ᱛᱮ᱾ ᱮᱭᱳ, ᱤᱧ ᱢᱮᱱᱮᱫ ᱠᱟᱱ ᱛᱟᱦᱮᱸᱫ, ᱱᱩᱠᱩ ᱫᱚ ᱱᱚᱰᱮ ᱠᱚ ᱛᱟᱦᱮᱸ ᱦᱟᱛᱟᱲ ᱦᱚᱪᱚᱣᱟᱱ ᱜᱮ᱾ ᱦᱳᱭ ᱵᱮᱴᱟ᱾ ᱱᱩᱠᱩ ᱦᱚᱛᱮ ᱛᱮ ᱠᱟᱹᱢᱤ ᱵᱟᱝ ᱦᱩᱭᱩᱜᱼᱟ᱾ ᱫᱮᱞᱟ ᱟᱞᱟᱝ ᱫᱚ ᱚᱲᱟᱜ ᱥᱮᱫ ᱠᱟᱹᱢᱤ ᱞᱟᱝ ᱧᱮᱞ ᱦᱟᱛᱟᱲᱟ᱾ ᱵᱮᱴᱟ, ᱟᱨ ᱵᱟᱹᱦᱩ, ᱱᱚᱛᱮ ᱦᱮᱡ ᱞᱮᱱ ᱢᱮ᱾ ᱦᱮᱸ ᱭᱳ᱾ ᱮ ᱜᱚ! ᱜᱚᱜᱚ! ᱦᱳᱭ ᱵᱮᱴᱟ, ᱦᱟᱯᱮ, ᱦᱟᱯᱮ, ᱛᱷᱚᱲᱟ ᱜᱟᱱ ᱠᱟᱛᱷᱟ ᱢᱮᱱᱟᱜᱼᱟ᱾ ᱠᱟᱛᱷᱟ ᱢᱮᱱᱟᱜ ᱥᱮ ᱡᱟᱦᱟᱱ ᱢᱮᱱᱟᱜᱼᱟ, ᱵᱩᱰᱷᱤ? ᱪᱮᱫ ᱮᱢ ᱪᱤᱠᱟᱹᱜ ᱠᱟᱱᱟ? ᱢᱮᱱᱮᱫ ᱠᱟᱹᱱᱟᱹᱧ, ᱫᱟᱫᱟ ᱛᱟᱹᱠᱤᱱ ᱫᱚ, ᱫᱟᱫᱟ ᱢᱟ ᱠᱩᱰᱟᱹᱢ ᱨᱮ ᱜᱤᱛᱤᱡ ᱠᱟᱱ ᱛᱟᱦᱮᱸᱫ᱾ ᱟᱫᱚᱧ ᱢᱮᱱᱮᱫ ᱠᱟᱱᱟ, ᱱᱤᱛᱚᱜ ᱫᱚ ᱵᱷᱤᱛᱨᱤ ᱚᱲᱟᱜ ᱛᱤᱧ ᱟᱫᱮᱨ ᱠᱟᱛᱟ ᱠᱤᱱᱟ᱾ ᱪᱮᱫ ᱮᱢ ᱟᱫᱮᱨ ᱛᱟᱹᱠᱤᱱᱟ? ᱜᱟᱫᱽᱞᱮ ᱠᱚᱫᱚ, ᱠᱟᱢᱨᱟ ᱠᱚᱫᱚ, ᱨᱮᱡᱟᱭ ᱠᱚᱫᱚ ᱵᱟᱹᱧ ᱟᱫᱮᱨᱟ? ᱦᱮᱸ, ᱦᱮᱸ, ᱚᱱᱟ ᱠᱚᱫᱚ ᱡᱚᱛᱚ ᱵᱮᱵᱚᱥᱛᱷᱟ᱾ ᱵᱮᱵᱚᱥᱛᱟ ᱢᱮᱱᱟᱜ ᱜᱮᱭᱟ᱾ ᱢᱮᱱᱮᱫ ᱠᱟᱹᱱᱟᱹᱧ, ᱟᱵᱮᱱ ᱜᱮ ᱵᱟᱦᱨᱮᱜ ᱵᱮᱱ ᱱᱤᱛᱚᱜ ᱫᱚ᱾ ᱚᱱᱟᱜᱤᱧ ᱞᱟᱹᱭ ᱞᱟᱹᱜᱤᱫ᱾ ᱦᱤᱡᱩᱜ ᱢᱮ, ᱱᱚᱛᱮ ᱦᱤᱡᱩᱜ ᱢᱮ᱾ ᱟᱨᱮ ᱫᱟᱫᱟ, ᱮ ᱵᱮᱴᱟ᱾ ᱟᱨᱮ ᱫᱟᱫᱟ᱾ ᱮ ᱵᱮᱴᱟ, ᱟᱸᱡᱚᱢ ᱢᱮ᱾ ᱟᱯᱮ ᱯᱮ ᱟᱸᱡᱚᱢ ᱫᱟ ᱥᱚᱢᱟᱡᱽ ᱦᱳ᱾ ᱚᱲᱟᱜ ᱛᱟᱵᱚᱱ ᱢᱟ ᱯᱩᱱᱭᱟ ᱜᱮ ᱨᱩᱢ ᱢᱮᱱᱟᱜᱼᱟ᱾ ᱢᱤᱫᱴᱮᱡ ᱨᱩᱢ ᱨᱮᱢᱟ ᱦᱩᱲᱩ ᱪᱟᱣᱞᱮ ᱠᱚ ᱛᱟᱵᱚᱱ, ᱟᱨ ᱢᱤᱫᱴᱮᱡ ᱨᱮᱢᱟ ᱜᱟᱹᱭ ᱰᱟᱝᱨᱟ ᱠᱚ, ᱟᱨ ᱵᱟᱨᱭᱟ ᱨᱮᱢᱟ ᱢᱤᱫᱴᱮᱡ ᱨᱮ ᱢᱟᱨᱟᱝ ᱫᱟᱫᱟ, ᱢᱤᱫᱴᱟᱝ ᱨᱮ ᱛᱟᱞᱟ ᱫᱟᱫᱟ᱾ ᱟᱨ ᱟᱵᱚ ᱢᱟ ᱯᱤᱸᱰᱟᱹ ᱨᱮᱵᱚᱱ ᱜᱤᱛᱤᱡ ᱠᱟᱱ ᱛᱟᱦᱮᱱᱚᱜ᱾ ᱟᱫᱚ ᱟᱵᱚ ᱫᱚ, ᱟᱵᱮᱱ ᱫᱚ ᱚᱱᱟ ᱜᱚᱲᱟ ᱥᱮᱱᱟᱜ ᱯᱤᱸᱰᱟᱹ ᱨᱮ, ᱟᱨ ᱤᱧ ᱫᱚ ᱱᱚᱜᱼᱚ ᱱᱚᱣᱟ ᱨᱟᱪᱟ ᱥᱮᱱᱟᱜ ᱯᱤᱸᱰᱟᱹ ᱨᱮ᱾ ᱟᱸᱡᱚᱢ? ᱢᱟᱱᱮ ᱡᱚᱛᱚ ᱨᱩᱢ ᱨᱮᱵᱚᱱ ᱜᱤᱛᱤᱡᱼᱟ᱾ ᱟᱵᱮᱱ ᱢᱤᱫᱴᱮᱡ ᱨᱩᱢ ᱨᱮ, ᱱᱩᱠᱤᱱ ᱴᱷᱮᱡ ᱢᱤᱫᱴᱮᱡ ᱨᱩᱢ ᱨᱮ, ᱤᱧ ᱢᱤᱫᱴᱮᱡ ᱨᱩᱢ ᱨᱮ, ᱩᱱᱤ ᱪᱚᱨᱴᱷᱟ ᱢᱤᱫᱴᱮᱡ ᱨᱩᱢ ᱨᱮ᱾ ᱵᱟᱝ ᱭᱟ, ᱚᱱᱠᱟ ᱫᱚ ᱵᱚᱞᱮ ᱫᱟᱫᱟ, ᱞᱟᱹᱴᱩ ᱫᱟᱫᱟ ᱛᱟᱹᱠᱤᱱ ᱢᱤᱫᱴᱮᱡ ᱨᱩᱢ ᱨᱮᱠᱤᱱ ᱜᱤᱛᱤᱡᱼᱟ᱾ ᱦᱮᱸ᱾ ᱛᱟᱞᱟ ᱫᱟᱫᱟ ᱢᱟ ᱟᱭᱟᱜ ᱨᱩᱢ ᱨᱮ ᱜᱤᱛᱤᱡᱼᱟ᱾ ᱟᱨ ᱟᱵᱮᱱ ᱫᱚ ᱜᱚᱲᱟ ᱥᱮᱱᱟᱜ ᱯᱤᱸᱰᱟᱹ ᱨᱮ, ᱟᱨ ᱤᱧ ᱫᱚ ᱚᱱᱟ ᱨᱟᱪᱟ ᱥᱮᱱᱟᱜ ᱯᱤᱸᱰᱟᱹ ᱨᱮ᱾ ᱤᱧ ᱫᱚ ᱢᱟᱨᱟᱝ ᱟᱭᱳ ᱵᱟᱹᱧ ᱜᱤᱛᱤᱡᱼᱟ ᱱᱩᱭ ᱴᱷᱮᱡ ᱫᱚ᱾ ᱪᱮᱫᱟᱜ ᱭᱟ? ᱫᱤᱱᱟᱹᱢ ᱦᱤᱞᱳᱜ, ᱫᱤᱱᱟᱹᱢ ᱦᱤᱞᱳᱜ ᱵᱚᱞᱮ, ᱫᱤᱱᱟᱹᱢ ᱦᱤᱞᱳᱜ ᱠᱟᱴᱟ ᱞᱟᱫᱮᱭᱟ, ᱠᱟᱴᱟ ᱞᱟᱫᱮᱭᱟ᱾ ᱵᱟᱹᱧ ᱜᱤᱛᱤᱡᱼᱟ᱾ ᱮ, ᱡᱟᱹᱯᱤᱫ ᱦᱤᱨᱤ ᱨᱮᱫᱚ ᱚᱱᱠᱟ ᱫᱚ ᱦᱩᱭᱩᱜ ᱜᱮᱭᱟ᱾ ᱡᱟᱹᱯᱤᱫ ᱢᱮ, ᱡᱟᱹᱯᱤᱫ ᱢᱮ, ᱪᱮᱫ ᱠᱟᱴᱟᱢ ᱞᱟᱫᱮᱭᱟ? ᱟᱯᱮ ᱯᱮ ᱟᱸᱡᱚᱢ ᱫᱟ ᱥᱚᱢᱟᱡᱽ ᱦᱳ᱾ ᱚᱱᱠᱟᱜ ᱜᱮᱭᱟ ᱠᱟᱴᱟ ᱦᱚᱸ, ᱫᱚᱢ ᱪᱤᱠᱟᱹᱭᱟ, ᱱᱩᱭ ᱫᱚ ᱵᱟᱭ ᱥᱟᱦᱟᱣᱟ ᱚᱱᱟ ᱦᱚᱸ᱾ ᱪᱮᱫ ᱛᱮ ᱵᱟᱝ ᱠᱩᱠᱢᱩᱭ ᱥᱮ ᱪᱤᱠᱟᱹᱭᱟ ᱞᱟᱹᱭᱟᱢ, ᱚᱱᱟ ᱜᱚᱴᱟ ᱚᱱᱟ ᱛᱷᱩᱠᱩᱨ ᱨᱮ ᱠᱟᱴᱟ ᱦᱚᱸᱭ ᱟᱹᱜᱩᱭᱟ᱾ ᱟᱨ ᱜᱚᱴᱟ ᱴᱟᱺᱰᱩ ᱨᱮ, ᱤᱧ ᱫᱚᱧ ᱢᱮᱱᱫᱟ᱾ ᱪᱮᱫ ᱛᱮᱭᱟᱢ ᱞᱟᱸᱫᱟ ᱫᱟ ᱞᱟᱹᱭ ᱢᱮ? ᱤᱧ ᱫᱚᱧ ᱢᱮᱱᱟ, ᱟᱵᱮᱱ ᱦᱚᱸ ᱢᱤᱫᱴᱮᱱ ᱨᱩᱢ ᱨᱮ, ᱱᱩᱠᱤᱱ ᱦᱚᱸ ᱢᱤᱫᱴᱮᱱ ᱨᱩᱢ ᱨᱮ᱾ ᱟᱹᱞᱤᱧ ᱫᱚ ᱠᱷᱩᱵ ᱯᱷᱟᱨᱟᱠ ᱨᱮᱞᱤᱧ ᱜᱤᱛᱤᱡᱼᱟ, ᱡᱮᱢᱚᱱ ᱥᱟᱴᱠᱟ ᱥᱩᱴᱠᱟᱹ ᱫᱚ ᱵᱟᱝ ᱟᱸᱡᱚᱢᱚᱜ᱾ ᱟᱯᱮ ᱫᱚ ᱞᱟᱹᱭᱟᱢ ᱠᱟᱱᱟ, ᱱᱩᱭ ᱦᱚᱸ ᱵᱟᱹᱦᱩ ᱞᱟᱹᱜᱤᱫ ᱪᱮᱫ ᱪᱚᱭ ᱟᱹᱜᱩᱭ ᱥᱟᱴᱟᱨ ᱥᱩᱴᱩᱨ, ᱵᱟᱵᱟ ᱦᱚᱸ ᱪᱮᱫ ᱪᱚ ᱟᱢ ᱞᱟᱹᱜᱤᱫ ᱥᱟᱴᱟᱨ ᱥᱩᱴᱩᱨ ᱟᱹᱜᱩᱭ᱾ ᱡᱮᱢᱚᱱ ᱥᱟᱴᱠᱟ ᱥᱩᱴᱠᱩ ᱵᱟᱝ ᱟᱸᱡᱚᱢᱚᱜ, ᱤᱧᱟᱹᱜ ᱫᱚ ᱢᱮᱱ ᱠᱟᱱᱟ ᱚᱱᱟ᱾ ᱮ ᱵᱟᱹᱦᱩ, ᱧᱮᱞ ᱵᱮᱱ᱾ ᱦᱤᱨᱩ ᱢᱟ ᱟᱢ ᱦᱚᱸ ᱜᱤᱫᱽᱨᱟᱹ ᱵᱟᱹᱥᱤ ᱵᱟᱝ ᱪᱟᱵᱟᱜ ᱠᱟᱱ ᱛᱟᱢᱟ, ᱤᱧ ᱟᱢᱮᱢ ᱱᱚᱣᱟ ᱜᱷᱟᱨᱚᱸᱡᱽ ᱛᱮᱦᱮᱧ ᱠᱷᱚᱱ ᱫᱚ ᱟᱵᱮᱱᱟᱜ ᱠᱟᱱᱟ᱾ ᱟᱵᱮᱱ ᱜᱮ ᱡᱚᱛᱚ ᱵᱮᱱ ᱧᱮᱞ ᱥᱟᱢᱴᱟᱣᱟ᱾ ᱟᱹᱞᱤᱧ ᱫᱚᱞᱤᱧ ᱵᱚᱭᱮᱥ ᱮᱱᱟ, ᱟᱨ ᱛᱤᱱᱟᱹᱜ ᱞᱤᱧ ᱧᱮᱞ ᱫᱟᱲᱮᱭᱟᱜᱼᱟ? ᱚᱱᱟᱛᱮᱧ ᱢᱮᱱᱮᱜᱼᱟ, ᱛᱮᱦᱮᱧ ᱠᱷᱚᱱ ᱱᱚᱣᱟ ᱜᱷᱟᱨᱚᱸᱡᱽ ᱨᱮᱱ ᱢᱟᱹᱞᱤᱠ ᱫᱚ ᱟᱵᱮᱱ ᱜᱮ᱾ ᱦᱳᱭ ᱭᱳ, ᱟᱵᱮᱱ ᱪᱮᱫ ᱞᱮᱠᱟ ᱵᱮᱱ ᱢᱮᱱᱟ, ᱚᱱᱠᱟ ᱜᱮ ᱦᱩᱭᱩᱜᱼᱟ᱾ ᱮ ᱵᱟᱹᱦᱩ, ᱵᱟᱹᱦᱩ ᱠᱤᱢᱤᱱ ᱠᱚ ᱦᱮᱡ ᱞᱮᱱᱠᱷᱟᱱ ᱫᱚ ᱠᱟᱛᱷᱟᱭ, ᱵᱟᱹᱦᱩ ᱠᱩᱲᱤ ᱜᱮ ᱡᱚᱛᱚ ᱫᱟᱭᱤᱛᱛᱚ ᱠᱚ ᱦᱩᱭᱩᱜᱼᱟ᱾ ᱪᱮᱫᱟᱜ ᱥᱮ ᱚᱱᱟ ᱫᱤᱱ ᱠᱷᱚᱱ ᱱᱚᱣᱟ ᱜᱷᱟᱨᱚᱸᱡᱽ ᱟᱹᱞᱤᱧ ᱞᱤᱧ ᱫᱚᱦᱚ ᱟᱹᱜᱩ ᱠᱮᱫᱟ, ᱵᱮᱥ ᱵᱟᱹᱲᱤᱡ ᱠᱟᱛᱷᱟ ᱟᱹᱞᱤᱧ ᱞᱤᱧ ᱵᱩᱡᱷᱟᱹᱣ ᱠᱮᱫᱟ᱾ ᱛᱮᱦᱮᱧ ᱠᱷᱚᱱ ᱜᱷᱟᱨᱚᱸᱡᱽ ᱟᱵᱮᱱ ᱵᱮᱱ ᱧᱮᱞ ᱥᱟᱢᱴᱟᱣᱟ, ᱵᱮᱥ ᱵᱟᱹᱲᱤᱡ ᱠᱟᱛᱷᱟ ᱟᱵᱮᱱ ᱵᱮᱱ ᱵᱩᱡᱷᱟᱹᱣᱟ᱾ ᱦᱳᱭ ᱭᱳ, ᱟᱹᱞᱤᱧ ᱡᱟᱦᱟᱸ ᱵᱟᱹᱞᱤᱧ ᱠᱟᱹᱢᱤ ᱫᱟᱲᱮᱭᱟᱜᱼᱟ, ᱟᱵᱮᱱ ᱠᱟᱹᱴᱤᱡ ᱵᱮᱱ ᱞᱟᱹᱭ ᱟᱹᱞᱤᱧᱟ, ᱮᱸᱰᱮᱠᱷᱟᱱ ᱜᱮᱞᱤᱧ ᱠᱟᱹᱢᱤ ᱫᱟᱲᱮᱭᱟᱜᱼᱟ᱾ ᱦᱳᱭ ᱵᱟᱹᱦᱩ, ᱚᱱᱟ ᱠᱚᱫᱚ ᱪᱮᱫ ᱦᱚᱸ ᱟᱞᱚᱵᱮᱱ ᱢᱮᱱᱟ᱾ ᱟᱨ ᱱᱩᱠᱤᱱ ᱵᱟᱫᱢᱟᱥ ᱠᱤᱱ ᱦᱟᱸᱜ ᱠᱤᱱ ᱰᱤᱥᱴᱟᱵ ᱵᱤᱱᱟ, ᱟᱨ ᱵᱟᱝᱠᱷᱟᱱ ᱡᱚᱛᱚ ᱴᱷᱤᱠ ᱜᱮᱭᱟ᱾ ᱵᱟᱝᱟ, ᱴᱷᱮᱸᱜᱟ ᱢᱮᱱᱟᱜᱼᱟ, ᱴᱷᱮᱸᱜᱟ ᱛᱮ ᱟᱹᱞᱤᱧ ᱦᱚᱸᱞᱤᱧ ᱫᱟᱞ ᱠᱤᱱᱟ᱾ ᱦᱳᱭ ᱵᱟᱹᱦᱩ, ᱚᱠᱟ ᱞᱮᱠᱟ ᱛᱮᱵᱮᱱ ᱵᱩᱡᱷᱟᱹᱣ ᱠᱤᱱᱟ? ᱮ ᱜᱚᱜᱚ, ᱜᱚᱜᱚ᱾ ᱪᱮᱫ ᱵᱮᱴᱟ? ᱜᱚ᱾ ᱟᱞᱚᱢ ᱨᱟᱜᱟ, ᱨᱟᱜᱟ ᱫᱚ ᱟᱞᱚᱢ ᱫᱷᱟᱲᱠᱟᱜ ᱫᱷᱟᱲᱠᱩᱵᱤᱭᱟ ᱭᱟ, ᱵᱩᱰᱷᱤ ᱦᱚᱸᱭ ᱵᱩᱰᱷᱤ ᱜᱮᱭᱟ᱾ ᱜᱟᱜᱟᱹ, ᱜᱟᱜᱟᱹ᱾ ᱤᱭᱟᱹ, ᱱᱤᱛᱚᱝ ᱫᱚ ᱱᱩᱠᱤᱱ ᱫᱟᱫᱟ ᱛᱟᱹᱠᱤᱱ ᱫᱚ ᱜᱚᱜᱚ ᱵᱟᱵᱟ ᱥᱚᱢᱟᱱ ᱵᱟᱨᱟᱵᱟᱨᱤ ᱦᱚᱲ ᱠᱤᱱ ᱦᱩᱭᱩᱜᱼᱟ᱾ ᱦᱳᱭ᱾ ᱟᱫᱚ ᱦᱤᱞᱤ ᱯᱟᱲᱟᱜ ᱠᱟᱱ᱾ ᱦᱮᱸ, ᱛᱚ ᱦᱤᱞᱤ ᱢᱟ ᱦᱤᱞᱤ ᱜᱮ ᱯᱟᱲᱟᱜ ᱛᱟᱵᱮᱱ᱾ ᱟᱫᱚ ᱦᱤᱞᱤ ᱢᱟᱠᱚ ᱡᱚᱴᱮᱫ ᱠᱚᱜᱮ᱾ ᱟᱫᱚ ᱵᱟᱠᱷᱟᱱ ᱫᱚ ᱵᱟᱢ ᱡᱚᱴᱮᱫᱮᱭᱟ ᱭᱟ, ᱟᱢ ᱦᱤᱞᱤ ᱠᱟᱱᱟ, ᱩᱱᱤ ᱫᱚ ᱪᱤᱞᱤ ᱵᱚᱠᱚᱢ ᱵᱟᱹᱦᱩ ᱟᱫᱚ ᱠᱟᱱᱟᱭ? ᱟᱢ ᱢᱟᱢ ᱢᱮᱱᱮᱫ ᱠᱟᱱ ᱜᱚᱜᱚ ᱠᱟᱱᱟ᱾ ᱮᱭᱟ ᱯᱟᱜᱽᱞᱟ, ᱤᱧ ᱵᱟᱝ ᱦᱤᱞᱳᱜ, ᱩᱱᱤ ᱜᱮ ᱟᱵᱮᱱ ᱨᱮᱱ ᱜᱚᱜᱚ᱾ ᱟᱫᱚ ᱜᱚᱡ ᱜᱚᱫᱚᱜ ᱢᱮ ᱵᱩᱰᱷᱤ᱾ ᱟᱹᱰᱤ ᱡᱩᱫᱟᱹ ᱜᱤᱫᱽᱨᱟᱹ ᱠᱟᱱᱟᱢ ᱭᱟ, ᱟᱢ ᱫᱚ ᱤᱧᱟᱹᱜ ᱜᱚᱡᱚᱜ ᱜᱮᱢ ᱠᱚᱭᱚᱜ ᱦᱚᱨ ᱠᱟᱜ, ᱛᱚᱜᱚᱡᱟᱢ ᱤᱧ ᱜᱚᱡ ᱞᱮᱱᱠᱷᱟᱡ᱾ ᱤᱧ ᱢᱮᱱᱮᱫ ᱠᱟᱱᱟ, ᱜᱚᱜᱚ ᱵᱟᱵᱟ ᱥᱚᱢᱟᱱ ᱠᱟᱱᱟ ᱠᱤᱱ ᱱᱩᱠᱤᱱ ᱫᱚ᱾ ᱢᱟᱱᱮ ᱡᱟᱦᱟᱸ ᱛᱤᱨᱮᱦᱚᱸ ᱠᱟᱛᱷᱟ ᱞᱤᱧ ᱟᱸᱡᱚᱢᱟ ᱠᱟᱹᱢᱤ ᱠᱚ ᱨᱮ, ᱵᱟᱝ? ᱦᱳᱭ, ᱦᱳᱭ, ᱦᱳᱭ᱾ ᱦᱳᱭ᱾ ᱟᱢ ᱵᱟᱝ ᱦᱤᱞᱳᱜ ᱫᱚ ᱫᱟᱠᱟ ᱩᱱᱤ ᱜᱮᱞᱤᱧ ᱠᱚᱭᱮᱭᱟ᱾ ᱦᱮᱸ, ᱵᱟᱹᱦᱩ ᱜᱮᱵᱮᱱ ᱠᱚᱭᱮᱭᱟ᱾ ᱮ ᱜᱚ᱾ ᱪᱮᱫ ᱠᱟᱱᱟ? ᱫᱩᱫᱩᱭᱟᱹᱧ᱾ ᱪᱮᱫ ᱮᱢ ᱛᱷᱟᱯᱲᱟ ᱢᱮᱭᱟ? ᱪᱮᱫ ᱠᱟᱱᱟ ᱟᱨ ᱩᱱᱤ ᱮᱴᱟᱜ ᱠᱚᱢ ᱨᱚᱲᱟ? ᱜᱤᱫᱽᱨᱟᱹ ᱵᱟᱹᱥᱤ ᱵᱟᱝ ᱪᱟᱵᱟᱜ ᱠᱟᱱ ᱛᱟᱢᱟ᱾ ᱚᱱᱟ ᱛᱮᱜᱮ ᱵᱟᱵᱟ ᱫᱚᱢ ᱫᱩᱫᱩ ᱜᱚᱡ ᱠᱮᱫᱮᱭᱟ᱾ ᱚᱱᱟ ᱚᱠᱟ ᱜᱷᱟᱹᱲᱤᱡ ᱴᱚᱠ ᱦᱤᱡᱩᱜ ᱜᱮᱭᱟ, ᱛᱮᱢ ᱪᱤᱠᱟᱹᱭᱟ ᱛᱚ? ᱮ ᱵᱮᱴᱟ, ᱤᱧ ᱫᱚᱧ ᱪᱟᱞᱟᱜ ᱠᱟᱱᱟ᱾ ᱦᱟᱹᱱᱠᱩ ᱟᱢ ᱱᱟᱱᱟ ᱛᱟᱠᱚ ᱵᱚᱞᱮ ᱠᱚ ᱪᱟᱞᱟᱜ ᱞᱟᱹᱜᱤᱫ ᱚᱲᱟᱜ᱾ ᱫᱮᱞᱟ, ᱟᱵᱚ ᱯᱮᱲᱟ ᱞᱟᱝ ᱵᱤᱫᱟᱹ ᱠᱚᱣᱟ᱾ ᱵᱮᱴᱟ, ᱟᱵᱮᱱ ᱦᱚᱸ ᱫᱮᱞᱟ᱾ ᱱᱟᱱᱟ ᱛᱟᱠᱚ ᱠᱚ ᱪᱟᱞᱟᱜ ᱠᱟᱱᱟ, ᱢᱟᱢᱟ ᱛᱟᱠᱚ ᱠᱚ ᱪᱟᱞᱟᱜ ᱠᱟᱱᱟ, ᱫᱮᱞᱟ, ᱩᱱᱠᱩ ᱠᱚᱵᱚᱱ ᱵᱤᱫᱟᱹ ᱠᱚᱣᱟ᱾ ᱴᱷᱤᱠ ᱟᱪᱷᱮ᱾ ᱫᱟᱫᱟ! ᱫᱮᱞᱟ ᱭᱳ᱾ ᱮ ᱜᱚ! ᱳᱭ᱾ ᱱᱩᱭ ᱫᱚ ᱵᱟᱹᱦᱩ ᱠᱷᱚᱡ ᱠᱟᱹᱴᱤᱡ ᱠᱟᱱᱟᱭ? ᱦᱳᱭ, ᱦᱳᱭ, ᱵᱟᱹᱦᱩ ᱨᱮᱱ ᱵᱚᱠᱚᱛ ᱠᱩᱲᱤ᱾ ᱟᱹᱰᱤ ᱦᱤᱨᱳ ᱠᱩᱲᱤ ᱠᱟᱱᱟ ᱱᱩᱭ ᱪᱚ, ᱞᱮᱠ ᱠᱟᱱᱟᱭ᱾ ᱭᱳ, ᱫᱮᱞᱟ ᱦᱳᱭ, ᱵᱚᱱ ᱥᱟᱸᱜᱟᱛ, ᱞᱟᱹᱭ ᱢᱮ ᱛᱚᱵᱮ, ᱵᱮᱥ ᱜᱮᱭᱟᱢ ᱛᱚ? ᱚᱠᱟᱛᱮᱢ ᱟᱹᱜᱩ ᱠᱟᱫᱤᱧᱟ ᱛᱚ? ᱞᱟᱹᱭ ᱢᱮ ᱛᱚ᱾ ᱵᱮᱥ ᱜᱮᱭᱟᱢ ᱛᱚ? ᱵᱮᱥ ᱜᱤᱭᱟᱹᱧ, ᱟᱢ ᱪᱮᱫ ᱞᱮᱠᱟ ᱢᱮᱱᱟᱢᱟ? ᱤᱧ ᱫᱚ ᱟᱹᱰᱤ ᱛᱮᱜᱤᱧ ᱵᱮᱥᱟ᱾ ᱚᱠᱟᱨᱮᱢ ᱛᱟᱦᱮᱸ ᱠᱟᱱᱟ? ᱚᱸᱰᱮ ᱛᱟᱦᱮᱸ ᱦᱟᱛᱟᱲᱚᱜ ᱢᱮ᱾ ᱴᱷᱤᱠ ᱜᱮᱭᱟ᱾ ᱚᱱᱛᱮ ᱨᱮ ᱦᱚᱲ ᱯᱤᱪᱷᱟ ᱦᱟᱛᱟᱲ ᱠᱚᱢ, ᱚᱱᱛᱮ ᱨᱮ ᱟᱢ ᱦᱚᱸ᱾ ᱚᱱᱛᱮ ᱨᱮ ᱦᱚᱲ ᱡᱮᱢᱚᱱ ᱵᱟᱠᱚ ᱦᱤᱡᱩᱜ᱾ ᱟᱨ ᱩᱥᱟᱹᱨᱟ ᱜᱚᱫ ᱢᱮ, ᱤᱧ ᱯᱟᱹᱨᱤᱧ ᱪᱟᱞᱟᱜᱼᱟ᱾ ᱟᱢ ᱫᱚ ᱟᱞᱚᱢ ᱪᱟᱞᱟᱜᱼᱟ, ᱤᱧᱤᱧ ᱪᱟᱞᱟᱜᱼᱟ᱾ ᱟᱢ ᱩᱥᱟᱹᱨᱟ ᱜᱚᱫ ᱢᱮ᱾ ᱟᱢᱮᱢ ᱵᱟᱲᱟᱭᱟ? ᱞᱟᱹᱭ ᱢᱮ᱾ ᱧᱮᱞ ᱫᱚ ᱟᱹᱰᱤ ᱫᱤᱱ ᱠᱷᱚᱱᱤᱧ ᱧᱮᱞ ᱟᱠᱟᱫ ᱢᱮᱭᱟ᱾ ᱡᱚᱠᱷᱚᱱ ᱟᱞᱮ ᱠᱩᱞᱦᱤ ᱛᱟᱞᱟᱛᱮ ᱥᱟᱭᱠᱮᱞ ᱨᱮ ᱫᱮᱡ ᱠᱟᱛᱮ ᱴᱤᱭᱩᱥᱚᱱ ᱯᱟᱲᱦᱟᱜ ᱮᱢ ᱪᱟᱞᱟᱜ ᱠᱟᱱ ᱛᱟᱦᱮᱸᱜᱼᱟ, ᱜᱷᱟᱱᱮ ᱢᱚᱱᱮ ᱚᱱᱛᱚᱨ ᱛᱮᱧ ᱢᱮᱱᱟ, ᱜᱷᱟᱱᱮᱧ ᱞᱚᱪᱟ ᱢᱮᱭᱟ, ᱜᱷᱟᱱᱮ ᱫᱚᱧ ᱢᱮᱱᱟ, ᱟᱨ ᱛᱤᱱᱟᱹᱜ ᱴᱟᱢ ᱨᱟᱹᱜᱤ ᱜᱚᱫᱚᱜᱼᱟ᱾ ᱟᱪᱪᱷᱟ, ᱚᱱᱠᱟᱱᱟᱜ ᱠᱟᱛᱷᱟ ᱠᱟᱱᱟ᱾ ᱚᱱᱟᱛᱮ ᱪᱚ ᱵᱟᱹᱧ ᱢᱮᱱᱟ, ᱟᱢ ᱩᱭᱦᱟᱹᱨ ᱛᱮ ᱜᱟᱛᱮ ᱤᱧᱟᱹᱜ ᱢᱮᱫ ᱫᱟᱜ ᱡᱚᱨᱚᱭᱱᱟ ᱦᱤᱰᱤᱨ ᱦᱤᱰᱤᱨ, ᱡᱟᱹᱯᱤᱫ ᱮᱵᱷᱮᱱ ᱨᱮᱢᱟ ᱧᱮᱞᱟ ᱤᱧᱟᱹᱜ ᱯᱮᱱᱴ ᱢᱟ ᱱᱤᱛ ᱫᱚ ᱰᱷᱤᱨ ᱪᱤᱰᱤᱨ᱾ ᱦᱟᱭ ᱨᱮ, ᱦᱟᱭ ᱨᱮ ᱥᱟᱸᱜᱟᱛ, ᱧᱮᱞ ᱢᱟᱢ ᱧᱮᱞᱚᱜ ᱠᱟᱱ ᱵᱚᱠᱟ ᱞᱮᱠᱟ, ᱚᱠᱟ ᱞᱮᱠᱟ, ᱟᱨ ᱰᱟᱭᱞᱚᱜ ᱫᱚ ᱟᱹᱰᱤ ᱠᱷᱟᱛᱨᱟᱢ, ᱫᱩᱞᱟᱹᱲ ᱨᱮᱫᱚ ᱟᱹᱰᱤ ᱠᱷᱟᱛᱨᱟᱢ ᱵᱟᱰᱟᱭ ᱠᱟᱱᱟ ᱥᱮ ᱪᱮᱫ? ᱮᱭ ᱭᱟ, ᱵᱷᱟᱜᱟᱜ ᱠᱟᱱᱟᱢ ᱥᱮ ᱵᱟᱝ? ᱛᱷᱤᱨᱚᱜ ᱢᱮ᱾ ᱥᱟᱹᱨᱫᱤ ᱪᱟᱞᱟᱜ ᱠᱟᱱᱟ ᱟᱨᱦᱚᱸ ᱱᱩᱭ ᱢᱟ ᱵᱷᱟᱜᱟᱜ, ᱵᱷᱟᱜᱟᱜ᱾ ᱟᱢᱮᱢ ᱵᱟᱲᱟᱭᱟ? ᱦᱮᱸ? ᱞᱟᱹᱭ ᱢᱮ ᱛᱚ᱾ ᱤᱧ ᱞᱮᱠᱟᱱ ᱠᱚᱲᱟ ᱫᱚ ᱞᱟᱹᱭᱟᱢ ᱠᱟᱱᱟ, ᱰᱤᱵᱤᱭᱟᱹ ᱛᱮ, ᱦᱮᱸ? ᱞᱟᱭᱤᱴ ᱮ ᱟᱨᱥᱟᱞ ᱠᱟᱛᱮ ᱨᱮᱦᱚᱸ ᱵᱟᱢ ᱧᱟᱢ ᱠᱚᱣᱟ ᱤᱧ ᱞᱮᱠᱟᱱ ᱠᱚᱲᱟ ᱫᱚ᱾ ᱦᱮᱸ? ᱵᱮᱥ᱾ ᱦᱳᱭ, ᱩᱱᱟᱹᱜ ᱯᱷᱮᱢᱟᱥ ᱠᱚᱲᱟ ᱠᱟᱹᱱᱟᱹᱧ᱾ ᱦᱳᱭ᱾ ᱟᱪᱪᱷᱟ, ᱞᱟᱹᱭ ᱢᱮ᱾ ᱧᱟᱢᱮᱫ ᱠᱟᱱ ᱜᱮᱭᱟ᱾ ᱵᱟᱨᱟᱵᱟᱹᱨᱤ ᱦᱚᱲ ᱞᱤᱧ ᱧᱟᱯᱟᱢ ᱠᱟᱱᱟ ᱛᱮ ᱵᱟᱹᱲᱤᱭᱟᱹ ᱛᱮ ᱱᱚᱜᱼᱚ ᱱᱚᱝᱠᱟ ᱡᱩᱨᱤ ᱯᱟᱹᱨᱤᱡ ᱢᱮ, ᱱᱚᱜᱼᱚ ᱱᱚᱝᱠᱟᱱ ᱠᱚᱲᱟ ᱟᱨ ᱠᱩᱲᱤ ᱧᱟᱯᱟᱢᱚᱜ ᱢᱮ᱾ ᱥᱟᱝ ᱛᱤᱱᱟᱹᱜ ᱰᱟᱴᱠᱟ ᱰᱟᱴᱠᱟ, ᱵᱟᱯ, ᱤᱧ ᱫᱚ ᱦᱮᱣᱟ ᱜᱮᱭᱟᱭ, ᱱᱚᱜᱼᱚᱭ ᱛᱷᱤᱨᱩᱜ ᱠᱟᱱ᱾ ᱵᱟᱠᱷᱟᱱ ᱫᱚ ᱥᱟᱸᱜᱟᱛ᱾ ᱤᱧ ᱫᱚᱧ ᱢᱮᱱᱫᱟ ᱡᱟᱹᱱᱤᱡ, ᱤᱧ ᱫᱚᱧ ᱢᱮᱱᱫᱟ ᱡᱟᱹᱱᱤᱡ ᱠᱟᱹᱴᱤᱡ ᱜᱮᱭᱟᱭ, ᱪᱷᱟᱴᱯᱟᱴᱟᱣ ᱟᱭ ᱱᱟᱦᱟᱜ᱾ ᱪᱮᱫ ᱦᱚᱸ ᱵᱟᱭ ᱪᱷᱟᱴᱯᱟᱴᱟᱜ ᱠᱟᱱ ᱛᱟᱢᱟ᱾ ᱥᱚᱡᱟᱭ᱾ ᱵᱟᱹᱲᱤᱭᱟᱹ ᱢᱟᱞ ᱠᱟᱱᱟᱭ᱾ ᱟᱪᱪᱷᱟ, ᱯᱟᱲᱦᱟᱜ ᱫᱚᱢ ᱵᱟᱹᱜᱤ ᱠᱮᱫᱟ ᱥᱮ ᱯᱟᱲᱦᱟᱜ ᱠᱟᱱ ᱜᱮᱭᱟ? ᱵᱟᱹᱜᱤ ᱠᱤᱫᱟᱹᱧ ᱱᱤᱛᱚᱜ ᱫᱚ, ᱤᱱᱟᱹᱜ ᱜᱤᱧ ᱯᱟᱲᱦᱟᱜᱼᱟ ᱛᱚ᱾ ᱦᱳᱭ, ᱦᱳᱭ, ᱤᱧ ᱫᱚ ᱯᱟᱲᱦᱟᱜ ᱵᱟᱞᱟ ᱜᱤᱧ ᱠᱩᱥᱤᱜ ᱠᱟᱱᱟ, ᱡᱟ ᱩᱰᱤᱡ ᱰᱷᱮᱨ ᱯᱟᱲᱦᱟᱜ ᱠᱩᱲᱤ ᱫᱚ ᱵᱟᱹᱧ ᱠᱩᱥᱤᱜ ᱠᱟᱱᱟ᱾ ᱡᱟ ᱜᱮ ᱟᱢᱟᱜ ᱧᱩᱛᱩᱢ ᱚᱞᱚᱜ, ᱟᱢᱟᱜ ᱧᱩᱛᱩᱢ ᱚᱞᱚᱜ, ᱢᱟᱱᱮ ᱡᱟᱦᱟᱸ ᱛᱤᱥᱚᱜ ᱟᱢᱤᱧ ᱫᱚᱦᱚ ᱞᱮᱢ ᱠᱷᱟᱡ, ᱜᱤᱫᱟᱹᱨ ᱯᱤᱫᱟᱹᱨ ᱠᱚ ᱦᱩᱭ ᱞᱮᱱ ᱠᱷᱟᱡ, ᱟᱞᱟᱝ ᱢᱟ ᱴᱤᱭᱩᱥᱚᱱ ᱞᱟᱝ ᱯᱟᱲᱦᱟᱣ ᱦᱚᱪᱚ ᱠᱚᱜᱮᱭᱟ᱾ ᱦᱳᱭ᱾ ᱦᱳᱭ, ᱦᱳᱭ᱾ ᱛᱚᱵᱮ ᱚᱱᱟ ᱴᱤᱭᱩᱥᱚᱱ ᱯᱟᱲᱦᱟᱣ ᱟᱢᱮᱢ ᱯᱟᱲᱦᱟᱣ ᱠᱚᱣᱟ, ᱡᱚᱠᱷᱚᱱ ᱚᱱᱟ ᱯᱚᱭᱥᱟ ᱵᱟᱧᱪᱟᱜᱼᱟ, ᱦᱳᱭ᱾ ᱦᱳᱭ, ᱜᱤᱫᱽᱨᱟᱹ ᱠᱚᱣᱟᱜ ᱟᱱᱰᱟᱨ ᱯᱮᱱᱴ ᱦᱩᱭᱩᱜᱼᱟ᱾ ᱛᱚᱵᱮ ᱥᱟᱸᱜᱟᱛ, ᱠᱩᱥᱤᱭᱟᱹᱧ ᱠᱟᱱ ᱜᱮᱭᱟᱢ ᱛᱚ? ᱮᱠᱫᱚᱢ ᱤᱧ᱾ ᱤᱧ ᱦᱚᱸᱧ ᱠᱩᱥᱤᱭᱟᱢ ᱠᱟᱱ ᱜᱮᱭᱟ ᱛᱚ᱾ ᱤᱫᱤ ᱫᱚᱧ ᱤᱫᱤ ᱢᱮ ᱜᱮᱭᱟ᱾ ᱯᱟᱹᱦᱤᱞ ᱱᱤᱛᱚᱜ ᱰᱟᱺᱜᱩᱣᱟᱹ ᱨᱮᱜᱮ ᱞᱟᱹᱭᱟᱢ ᱠᱟᱱᱟ ᱞᱟᱝ, ᱮᱱᱮᱡ ᱟᱞᱟᱝ, ᱥᱮᱨᱮᱧ ᱟᱞᱟᱝ, ᱛᱤᱨᱮ ᱟᱢ, ᱦᱮᱸ? ᱛᱤᱨᱮ ᱟᱞᱟᱝᱟᱜ ᱯᱚᱨᱦᱚ ᱦᱩᱭᱩᱜᱼᱟ ᱱᱚᱰᱮ, ᱛᱚᱵᱮᱧ ᱤᱫᱤ ᱢᱮᱭᱟ᱾ ᱞᱟᱦᱟ ᱨᱮᱫᱚ ᱵᱟᱢ ᱤᱫᱤᱧᱟ ᱛᱚ? ᱛᱟᱭᱚᱢ ᱛᱮᱢ ᱤᱫᱤᱧᱟ᱾ ᱦᱩᱭᱱᱟ, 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 ᱦᱩᱭᱱᱟ᱾ ᱯᱟᱥᱮᱡ ᱱᱩᱭ ᱦᱚᱸ ᱪᱮᱫ ᱪᱚᱭ ᱢᱮᱱ ᱞᱟᱹᱜᱤᱫ᱾ ᱢᱮᱥᱮ᱾ ᱟᱢ ᱫᱚ ᱛᱷᱤᱨᱩᱜ ᱢᱮᱥᱮ᱾ ᱟᱢ ᱵᱟᱵᱟ ᱦᱚᱲᱮᱢ ᱫᱚ, ᱵᱟᱵᱟ ᱦᱚᱲ ᱟᱢᱮᱢ ᱫᱟᱲᱮ ᱞᱤᱧᱟ? ᱟᱢ ᱵᱚᱭᱦᱟ ᱠᱟᱱ ᱜᱮᱭᱟ ᱛᱚ? ᱤᱧ ᱵᱚᱭᱦᱟ ᱠᱟᱱ ᱜᱮᱭᱟ, ᱟᱢ ᱫᱚ ᱛᱷᱤᱨ ᱨᱮ ᱛᱟᱦᱮᱱ ᱢᱮ᱾ ᱟᱪᱪᱷᱟ, ᱴᱷᱤᱠ ᱜᱮᱭᱟ᱾ ᱦᱟᱯᱳᱭ ᱦᱳ, ᱦᱟᱯᱳᱭ, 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 ᱟᱹᱣᱨᱤ ᱞᱤᱧ ᱥᱟᱹᱨᱫᱤ, ᱟᱹᱣᱨᱤ ᱞᱤᱧ ᱥᱟᱹᱨᱫᱤ᱾ ᱫᱚᱜᱽᱞᱟ ᱦᱟᱸᱜ ᱥᱟᱞᱟ᱾ ᱥᱟᱹᱨᱫᱤ ᱫᱟᱞᱤᱧ ᱦᱟᱸᱜ ᱱᱤᱛᱚᱜ ᱫᱚ᱾ ᱵᱤᱞᱩᱱ ᱭᱟᱢ ᱛᱷᱤᱭᱟᱹ ᱠᱮᱫ ᱛᱤᱧ᱾ ᱟᱢᱮᱢ ᱵᱟᱲᱟᱭᱟ? ᱵᱟᱢ ᱵᱟᱲᱟᱭᱟ? ᱟᱞᱟᱝ ᱫᱚ ᱱᱤᱝᱠᱟ ᱰᱟᱺᱜᱩᱣᱟᱹ ᱜᱮᱞᱟᱝ ᱛᱟᱦᱮᱱᱟ᱾ ᱟᱪᱪᱷᱟ᱾ ᱡᱟᱦᱟᱸ ᱛᱤᱨᱮᱜᱤᱧ ᱯᱷᱳᱱ ᱢᱟ ᱞᱟᱝ ᱧᱟᱯᱟᱢ ᱜᱚᱫᱚᱜᱼᱟ᱾ ᱟᱨᱤᱧ ᱤᱫᱤ ᱞᱮᱢ ᱠᱷᱟᱡ, ᱟᱢ ᱦᱚᱸ ᱤᱧᱟᱹᱜ ᱚᱲᱟᱜ ᱨᱮ ᱛᱟᱦᱮᱸ ᱠᱟᱛᱮ ᱢᱟᱨᱮᱜᱼᱟ᱾ ᱮᱱᱟ ᱟᱢᱮᱢ ᱵᱟᱲᱟᱭᱟ, ᱦᱟᱲᱟᱢ ᱵᱩᱰᱷᱤ ᱦᱚᱲ ᱫᱚ ᱜᱤᱛᱤᱡ ᱠᱟᱛᱮ ᱞᱟᱹᱭᱟᱢ ᱠᱟᱱᱟ, ᱡᱟᱜ ᱠᱟᱛᱮ ᱦᱚᱸ ᱢᱮᱫ ᱡᱟᱹᱯᱤᱫᱚᱜᱼᱟ᱾ ᱟᱨ ᱠᱩᱲᱤ ᱠᱚᱲᱟ ᱞᱟᱝ ᱛᱟᱦᱮᱱ ᱠᱷᱟᱡ ᱫᱚ ᱞᱟᱹᱭᱟᱢ ᱠᱟᱱᱟ, ᱡᱟᱦᱟᱸ ᱛᱤᱨᱮ ᱞᱟᱝ ᱧᱟᱯᱟᱢᱟ, ᱢᱮᱫ ᱡᱟᱹᱯᱤᱫᱚᱜᱼᱟ? ᱵᱟᱝ ᱡᱟᱹᱯᱤᱫᱚᱜᱼᱟ᱾ ᱵᱟᱝ ᱡᱟᱹᱯᱤᱫᱚᱜᱼᱟ᱾ ᱵᱟᱝ ᱡᱟᱹᱯᱤᱫᱚᱜᱼᱟ᱾ ᱦᱳᱭ ᱟᱢ ᱥᱮ᱾ ᱢᱮᱱᱟ, ᱱᱩᱭ ᱵᱤᱫᱷᱩᱣᱟᱹ ᱢᱟ ᱠᱟᱛᱷᱟᱢ ᱪᱤᱪᱤᱫ ᱠᱟᱱ᱾ ᱤᱭᱟᱹ, ᱦᱤᱡᱩᱜ ᱠᱟᱱᱟ, ᱢᱟᱨᱟᱝ ᱜᱚ ᱦᱤᱡᱩᱜ ᱠᱟᱱᱟ᱾ ᱢᱟᱨᱟᱝ ᱜᱚ ᱦᱤᱡᱩᱜᱼᱟ? ᱦᱤᱡᱩᱜ ᱠᱟᱱᱟᱭ᱾ ᱤᱭᱟᱹ, ᱤᱧ ᱯᱟᱹᱨᱤ, ᱤᱧ ᱯᱟᱹᱨᱤ᱾ ᱦᱮᱸ? ᱤᱧ ᱯᱟᱹᱨᱤ᱾ ᱦᱮᱸ, ᱢᱟᱭᱟ, ᱢᱟ, ᱢᱟ᱾ ᱪᱮᱫ ᱞᱮᱠᱟᱢ ᱠᱩᱞᱤ ᱠᱮᱫᱮᱭᱟ? ᱪᱮᱫ ᱠᱚᱢ ᱠᱩᱞᱤ ᱠᱮᱫᱮᱭᱟ? ᱠᱩᱞᱤ ᱤᱫᱤ ᱠᱟᱹᱱᱟᱹᱧ, ᱟᱹᱣᱨᱤ ᱥᱩᱨᱩᱣᱟᱛ ᱨᱮᱜᱮ ᱟᱢ ᱢᱟᱢ ᱦᱤᱡᱩᱜ ᱠᱟᱱ᱾ ᱛᱚᱵᱮ ᱤᱧ ᱩᱥᱟᱹᱨᱟ ᱜᱚᱫ ᱢᱮ᱾ ᱮᱠᱫᱚᱢ ᱩᱥᱟᱹᱨᱟᱭᱮᱫᱟ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱚᱱᱮᱧ ᱢᱮᱱ ᱠᱮᱫᱟ, ᱟᱢ ᱤᱧ ᱥᱚᱸᱜᱮ ᱫᱩᱞᱟᱹᱲ ᱢᱮ ᱟᱨ ᱤᱧ ᱟᱢ ᱥᱚᱸᱜᱮᱧ ᱫᱩᱞᱟᱹᱲᱟ᱾ ᱦᱳᱭ, ᱫᱩᱞᱟᱹᱲᱟᱞᱟᱝ᱾ ᱫᱩᱞᱟᱹᱲᱟᱢ? ᱫᱩᱞᱟᱹᱲᱟ, ᱫᱩᱞᱟᱹᱲᱟ᱾ ᱥᱟᱹᱨᱤᱭᱟ? ᱦᱳᱭ᱾ ᱦᱮᱸ, ᱢᱟ ᱛᱚᱵᱮ᱾ ᱫᱩᱞᱟᱹᱲ ᱠᱟᱱᱟᱞᱤᱧ᱾ शुरू करेगा, शुरू कर। ᱛᱚᱜᱚᱡ ᱢᱮ᱾ ᱟᱹᱣᱨᱤ ᱜᱷᱟᱱᱴᱤ ᱨᱩᱭ ᱠᱷᱚᱡ ᱜᱮ ᱛᱚᱜᱚᱡ ᱢᱮ᱾ ᱟᱫᱚ ᱠᱚ ᱢᱮᱱ ᱠᱮᱫᱟ ᱥᱟᱹᱨᱤᱭᱟᱜ ᱜᱮ᱾ ᱨᱚᱲ ᱢᱮ᱾ ᱦᱟᱭ ᱡᱚᱨᱚᱜ ᱞᱮᱠᱟᱱ ᱠᱩᱲᱤᱭᱟ, ᱦᱟᱭ ᱠᱩᱲᱤᱭᱟ, ᱦᱚᱨᱚᱜ ᱠᱟᱱ ᱛᱟᱭ ᱥᱟᱹᱲᱤ᱾ ᱦᱟᱭ ᱠᱩᱞᱦᱤ ᱫᱷᱩᱲᱤ ᱞᱚᱥᱚ ᱯᱟᱸᱰᱟ ᱵᱟᱭ ᱫᱤᱥᱟᱹᱭᱮ, ᱦᱟᱭ ᱠᱩᱞᱦᱤ ᱫᱷᱩᱲᱤ ᱞᱚᱥᱚ ᱯᱟᱸᱰᱟ ᱵᱟᱭ ᱫᱤᱥᱟᱹᱭᱮ᱾ ᱚᱛᱮ ᱚᱨᱚᱜ ᱞᱮᱠᱟᱱ ᱥᱟᱹᱲᱤ ᱪᱟᱜ ᱮᱢ ᱵᱟᱸᱫᱮᱭᱟ, ᱦᱚᱲᱢᱚ ᱧᱮᱞᱚᱜ ᱞᱮᱠᱟᱱ ᱡᱟᱠᱮᱴ ᱪᱟᱜ ᱮᱢ ᱦᱚᱨᱚᱜ ᱮ᱾ ᱡᱚᱨᱚ ᱞᱮᱠᱟᱱ ᱠᱩᱲᱤᱭᱟ, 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 ᱦᱚᱨᱚᱜ ᱠᱟᱱ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ, ᱟᱭ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱡᱟᱸᱜᱟ ᱨᱮᱭᱟᱜ ᱛᱚᱲᱟ ᱟᱢ ᱡᱚᱢᱚᱨ ᱡᱚᱢᱚᱨ ᱥᱟᱰᱤ, ᱞᱟᱡᱟ ᱯᱟᱲᱟᱢ ᱜᱟᱛᱮ ᱠᱟᱱᱟ ᱜᱤᱫᱽᱨᱟᱹ ᱥᱟᱶ ᱫᱚ ᱟᱹᱰᱤ᱾ ᱡᱟᱸᱜᱟ ᱨᱮᱭᱟᱜ ᱛᱚᱲᱟ ᱟᱢ ᱡᱚᱢᱚᱨ ᱡᱚᱢᱚᱨ ᱥᱟᱰᱤ, ᱞᱟᱡᱟ ᱯᱟᱲᱟᱢ ᱜᱟᱛᱮ ᱦᱟᱭ ᱡᱚᱨᱚ ᱞᱮᱠᱟᱱ ᱠᱩᱲᱤᱭᱟ, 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 ᱦᱚᱨᱚᱜ ᱠᱟᱱ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱦᱟᱭ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱦᱟᱭ, ᱦᱟᱭ, ᱵᱚᱥ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱦᱳᱭ, ᱥᱟᱸᱜᱟᱛ, ᱞᱟᱹᱭ ᱢᱮ᱾ ᱟᱢ ᱤᱧᱤᱧ ᱫᱩᱞᱟᱹᱲᱮᱫ ᱢᱮᱭᱟ ᱡᱟᱦᱟᱸ ᱛᱤᱱᱟᱹᱜ, ᱢᱮᱱᱠᱷᱟᱱ ᱟᱞᱟᱝᱟᱜ ᱫᱩᱞᱟᱹᱲ ᱫᱩᱯᱞᱟᱹᱲ ᱠᱟᱛᱷᱟ ᱫᱚ ᱛᱤᱥ ᱦᱚᱸ ᱟᱞᱚᱢ ᱞᱟᱹᱭ ᱵᱟᱲᱟᱭᱟ᱾ ᱵᱟᱹᱧ ᱞᱟᱹᱭ ᱵᱟᱲᱟᱭᱟ᱾ ᱟᱞᱚᱢ ᱞᱟᱹᱭ ᱵᱟᱲᱟᱭᱟ᱾ ᱫᱩᱞᱟᱹᱲ ᱠᱟᱛᱷᱟ ᱫᱚ ᱟᱞᱟᱝᱟᱜ ᱵᱤᱪ ᱨᱮᱜᱮ ᱛᱟᱦᱮᱱᱟ ᱥᱮ? ᱟᱞᱟᱝᱟᱜ ᱵᱤᱪ ᱨᱮᱜᱮ ᱛᱟᱦᱮᱱᱟ᱾ ᱦᱳᱭ᱾ ᱚᱱᱮ ᱠᱚ ᱟᱭᱳ ᱦᱚᱲ ᱫᱚᱠᱚ ᱢᱮᱱᱟ, ᱦᱮᱸ, ᱡᱟᱦᱟᱸ ᱛᱤᱱᱟᱹᱜ ᱠᱩᱧ ᱜᱷᱟᱴ ᱰᱟᱹᱰᱤ ᱜᱷᱟᱴᱮᱢ ᱪᱟᱞᱟᱣ ᱞᱮᱱ ᱨᱮᱦᱚᱸ, ᱠᱤᱪᱨᱤᱡ ᱥᱚᱵᱚᱫ ᱮᱢ ᱪᱟᱞᱟᱣ ᱟᱠᱟᱱ ᱨᱮᱦᱚᱸ, ᱟᱞᱚᱢ ᱢᱮᱱᱟ ᱡᱮ ᱤᱧ ᱫᱚ ᱱᱩᱭ ᱠᱚᱲᱟ ᱥᱟᱶ ᱤᱧ ᱫᱩᱞᱟᱹᱲ ᱠᱟᱱᱟ, ᱦᱮᱸ? ᱵᱟᱝᱟ᱾ ᱟᱨ ᱵᱟᱠᱷᱟᱡ ᱫᱚ ᱞᱟᱹᱭᱟᱢ ᱠᱟᱱᱟ, ᱟᱢ ᱫᱤᱫᱤ ᱦᱚᱸᱠᱚ ᱩᱰᱩᱠ ᱩᱛᱟᱹᱨᱮᱭᱟ᱾ ᱵᱟᱝ, ᱵᱟᱝ, ᱚᱱᱠᱟ ᱢᱟᱱᱮ ᱫᱚ ᱟᱞᱚᱢ ᱨᱚᱲᱟ᱾ ᱢᱤᱫᱴᱮᱡ ᱚᱲᱟᱜ ᱫᱚ ᱵᱟᱠᱚ ᱵᱚᱞᱚᱜᱼᱟ, ᱡᱷᱟᱜᱽᱲᱟ ᱦᱚᱸ ᱡᱟᱱᱟᱢᱚᱜᱼᱟ᱾ ᱦᱳᱭ ᱛᱚ, ᱴᱷᱤᱠ ᱜᱮᱭᱟ, ᱦᱳᱭ, ᱵᱟᱹᱧ ᱞᱟᱹᱭ ᱴᱷᱤᱠ ᱜᱮᱭᱟ, ᱵᱟᱲᱟᱭᱟ᱾ ᱫᱮᱞᱟ, ᱦᱮᱸ? ᱦᱳᱭ᱾ ᱟᱢ ᱱᱟᱣᱟᱴᱟᱜ ᱦᱚᱨ ᱛᱮ ᱪᱟᱞᱟᱜ ᱢᱮ, ᱟᱭᱳ ᱱᱚᱣᱟᱴᱟᱜ ᱦᱚᱨ ᱛᱮ ᱪᱟᱞᱟᱜ, ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱛᱟᱦᱞᱮ᱾